ᱫᱤᱥᱚᱢ ᱡᱚᱱᱚᱜᱚᱱ ᱨᱮ ᱛᱟᱭ ᱫᱟᱹᱲ, ᱡᱟᱦᱮᱨ ᱟᱭᱳᱭ ᱫᱟᱨᱟᱭ ᱠᱟᱱᱟ ᱡᱷᱚᱢᱚᱨ ᱡᱷᱚᱢᱚᱨ᱾ ᱥᱟᱛᱨᱟᱜᱟᱪᱷᱤ ᱨᱮ ᱦᱩᱭ ᱠᱟᱛᱮᱫ ᱟᱵᱚ ᱱᱚᱣᱟ ᱥᱟᱛᱨᱟᱜᱟᱪᱷᱤ ᱨᱮᱱᱟᱜ ᱵᱟᱦᱟ ᱵᱚᱸᱜᱟ ᱥᱮ ᱢᱟᱜ ᱢᱚᱬᱮ ᱟᱵᱚᱣᱟᱜ ᱛᱤᱱᱟᱹᱜ ᱜᱟᱱ ᱨᱟᱹᱥᱠᱟᱹᱢ ᱧᱟᱢᱟ? ᱨᱟᱹᱥᱠᱟᱹ ᱢᱟ ᱟᱹᱰᱤ ᱨᱟᱹᱥᱠᱟᱹ ᱜᱮ, ᱮᱵᱚᱝ ᱯᱨᱚᱛᱛᱮᱠ ᱵᱚᱪᱷᱚᱨ ᱜᱮ ᱵᱟᱦᱟ ᱛᱟᱵ ᱞᱮᱱᱠᱷᱟᱱ ᱟᱨᱚ ᱯᱚᱨᱮᱨ ᱵᱚᱪᱷᱚᱨ ᱞᱟᱹᱜᱤᱫ ᱛᱮ ᱛᱟᱺᱜᱤ ᱛᱟᱲᱟᱜ ᱨᱮ ᱛᱟᱦᱮᱸ ᱦᱩᱭᱩᱜᱼᱟ᱾ ᱦᱚᱭᱛᱳ ᱟᱹᱰᱤ ᱜᱟᱱ ᱱᱚᱝᱠᱟ ᱨᱩᱥᱤᱠᱟ ᱨᱩᱥᱤᱠᱤᱭᱟᱹ ᱠᱚ ᱵᱟ ᱱᱚᱝᱠᱟ ᱚᱱᱠᱟ ᱱᱚᱰᱮ ᱛᱚ ᱡᱚᱛᱚ ᱦᱚᱲ ᱜᱮ ᱜᱤᱨᱟᱹᱵᱟᱥ ᱱᱟᱞᱦᱟ ᱛᱩᱢᱟᱹᱞ ᱦᱚᱲ, ᱟᱹᱰᱤ ᱜᱟᱱ ᱦᱚᱲ ᱜᱮ ᱦᱚᱭᱛᱳ ᱟᱠᱚᱣᱟᱜ ᱵᱮᱠᱛᱤᱜᱚᱛᱚ ᱠᱟᱹᱢᱤ ᱞᱟᱹᱜᱤᱫ ᱛᱮ, ᱱᱤᱡᱮᱨᱟᱜ ᱠᱟᱹᱢᱤ ᱞᱟᱹᱜᱤᱫ ᱛᱮ ᱫᱤᱥᱚᱢ ᱠᱚᱥᱮᱫ ᱠᱚ ᱪᱟᱞᱟᱜᱼᱟ᱾ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫᱼᱟ᱾ ᱛᱮᱦᱮᱧ ᱫᱚᱧ ᱩᱫᱩᱜ ᱟᱯᱮ ᱠᱟᱱᱟ ᱱᱮᱥᱟᱜ 2025 ᱨᱮᱱᱟᱜ ᱥᱟᱸᱛᱨᱟᱜᱟᱹᱪᱷᱤ ᱵᱟᱦᱟ, ᱚᱠᱟ ᱞᱮᱠᱟ ᱠᱚ ᱵᱟᱦᱟᱭᱮᱱᱟ, ᱚᱠᱟ ᱞᱮᱠᱟ ᱠᱚ ᱵᱚᱸᱜᱟ ᱠᱮᱜᱼᱟ, ᱚᱠᱟ ᱞᱮᱠᱟ ᱠᱚ ᱵᱩᱨᱩ ᱠᱮᱜᱼᱟ, ᱧᱮᱞᱟᱵᱚᱱ ᱥᱟᱱᱟᱢ ᱠᱚᱛᱮ ᱜᱮ᱾ ᱫᱮᱞᱟ ᱮᱱᱠᱷᱟᱱ ᱚᱱᱟᱜᱮ ᱢᱤᱢᱤᱫᱴᱟᱝ ᱛᱮ ᱨᱤᱯᱳᱨᱴ ᱠᱚ ᱧᱮᱞ ᱤᱫᱤ ᱛᱟᱵᱚᱱ ᱯᱮ᱾ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱛᱮᱦᱮᱧ ᱫᱚ ᱦᱟᱣᱲᱟ ᱨᱮᱱᱟᱜ ᱥᱟᱸᱛᱨᱟᱜᱟᱹᱪᱷᱤ ᱦᱮᱡ ᱦᱩᱭ ᱟᱠᱟᱱᱟ᱾ ᱢᱟᱹᱡᱷᱤ ᱢᱟᱰᱣᱟ ᱯᱟᱦᱴᱟ ᱠᱷᱚᱱ ᱛᱮᱦᱮᱧ ᱱᱚᱜᱼᱚᱭ ᱱᱚᱣᱟ ᱵᱚᱱ ᱧᱮᱞᱮᱫ ᱜᱮᱭᱟ, ᱱᱩᱠᱩ ᱵᱟᱦᱟ ᱠᱚ ᱢᱟᱱᱟᱣᱮᱫᱼᱟ᱾ ᱛᱮᱦᱮᱧ ᱱᱚᱣᱟ ᱵᱟᱦᱟ ᱠᱚ ᱢᱟᱱᱟᱣᱮᱫᱼᱟ, ᱵᱟᱦᱟ ᱵᱚᱸᱜᱟ ᱤᱫᱤᱭᱮᱫ ᱜᱮᱭᱟ ᱠᱚ᱾ ᱱᱚᱣᱟ ᱥᱟᱸᱛᱨᱟᱜᱟᱹᱪᱷᱤ ᱨᱮᱱ ᱡᱟᱦᱟᱸ ᱢᱟᱹᱡᱷᱤ ᱢᱟᱰᱣᱟ ᱢᱮᱱᱟᱭᱟ, ᱩᱱᱤ ᱱᱤᱛᱚᱜ ᱱᱚᱣᱟ ᱟᱹᱰᱤ ᱨᱟᱹᱥᱠᱟᱹ ᱥᱟᱛᱟᱞᱟᱜ ᱱᱚᱣᱟ ᱵᱟᱦᱟ ᱢᱮᱱᱢᱮ, ᱥᱚᱦᱨᱟᱭ ᱢᱮᱱᱢᱮ, ᱡᱟᱦᱟᱸ ᱛᱤᱱᱟᱹᱜ ᱜᱮ ᱟᱵᱚᱣᱟᱜ ᱵᱚᱸᱜᱟ ᱵᱩᱨᱩ ᱢᱮᱱᱟᱜᱼᱟ, ᱟᱹᱫᱤᱢ ᱠᱚᱣᱟᱜ, ᱥᱟᱱᱛᱟᱲ ᱠᱚᱣᱟᱜ, ᱟᱵᱚᱣᱟᱜ ᱥᱟᱶᱛᱟ ᱨᱮᱱᱟᱜ ᱱᱮᱭᱟᱢ ᱱᱤᱭᱚᱛᱤ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱠᱚ ᱥᱟᱵ ᱫᱚᱦᱚ ᱞᱟᱹᱜᱤᱫ ᱠᱚ ᱠᱩᱨᱩᱢᱩᱴᱩ ᱟᱠᱟᱫᱼᱟ᱾ ᱮᱱᱠᱷᱟᱱ ᱱᱚᱜᱼᱚᱭ ᱱᱚᱰᱮ ᱵᱚᱱ ᱧᱮᱞᱮᱜᱼᱟ, ᱱᱩᱠᱩ ᱵᱚᱱ ᱧᱮᱞᱮᱫ ᱠᱚᱜᱮᱭᱟ, ᱠᱮᱢᱨᱟᱢᱮᱱ ᱟᱹᱵᱤᱱ ᱩᱱᱠᱩ ᱩᱫᱩᱜ ᱧᱚᱜ ᱠᱚᱵᱤᱱ᱾ ᱱᱚᱰᱮ ᱵᱚᱸᱜᱟ ᱦᱩᱭᱩᱜ ᱠᱟᱱᱟ ᱥᱮᱛᱟᱜ ᱨᱮ, ᱱᱤᱛᱚᱜ ᱱᱚᱣᱟ ᱵᱚᱱ ᱧᱮᱞᱮᱫ ᱜᱮᱭᱟ, ᱟᱹᱰᱤ ᱨᱟᱹᱥᱠᱟᱹ ᱥᱟᱞᱟᱜ ᱠᱚ ᱮᱱᱮᱡ ᱠᱟᱱᱟ ᱠᱚ, ᱥᱮᱨᱮᱧᱮᱜᱼᱟ ᱠᱚ, ᱫᱩᱨᱟᱹᱝᱮᱜᱼᱟ ᱠᱚ, ᱱᱟᱛᱮ ᱠᱚᱲᱟ ᱠᱚᱠᱚ ᱫᱚᱱᱮᱜᱼᱟ ᱠᱚ, ᱩᱱᱠᱩ ᱵᱚᱱ ᱧᱮᱞᱮᱫ ᱠᱚᱜᱮᱭᱟ᱾ ᱪᱮᱫ ᱛᱮᱦᱚᱸ ᱱᱚᱰᱮ ᱫᱚ ᱥᱟᱶᱛᱟ ᱤᱫᱤ ᱠᱟᱛᱮ ᱟᱹᱨᱤᱪᱟᱹᱞᱤ ᱤᱫᱤ ᱠᱟᱛᱮ ᱵᱟᱝ ᱛᱟᱭᱚᱢ ᱟᱠᱟᱱᱟ᱾ ᱵᱟᱡᱟᱨ ᱨᱮ ᱛᱟᱦᱮᱸ ᱠᱟᱛᱮ, ᱥᱚᱦᱚᱨ ᱨᱮ ᱛᱟᱦᱮᱸ ᱠᱟᱛᱮ ᱟᱵᱚᱨᱤᱱ ᱡᱟᱦᱟᱸ ᱛᱤᱱᱟᱹᱜ ᱯᱚᱼᱯᱚᱝᱲᱟ ᱢᱮᱱᱟᱜ ᱟᱠᱟᱫ ᱠᱚᱣᱟ, ᱩᱱᱠᱩ ᱵᱚᱱ ᱪᱮᱫ ᱞᱮᱠᱟᱛᱮ ᱟᱵᱚᱣᱟᱜ ᱟᱹᱨᱤᱪᱟᱹᱞᱤ ᱵᱚᱱ ᱥᱮᱬᱟ ᱦᱚᱪᱚ ᱠᱚᱣᱟ, ᱪᱮᱫ ᱞᱮᱠᱟᱛᱮ ᱟᱵᱚᱣᱟᱜ ᱥᱟᱶᱛᱟ ᱨᱮᱱᱟᱜ ᱡᱟᱦᱟᱸ ᱡᱤᱱᱤᱥ ᱠᱚ ᱢᱮᱱᱟᱜ ᱛᱟᱵᱚᱱᱟ, ᱚᱱᱟ ᱠᱚᱵᱚᱱ ᱥᱮᱬᱟ ᱦᱚᱪᱚ ᱠᱚᱣᱟ᱾ ᱮᱱᱠᱷᱟᱱ ᱠᱮᱢᱨᱟᱢᱮᱱ ᱢᱟᱨᱥᱟᱞ ᱦᱟᱸᱥᱫᱟ ᱵᱟᱹᱵᱩ ᱢᱮᱱᱟᱭᱟ, ᱩᱱᱤ ᱱᱚᱣᱟ ᱠᱚ ᱡᱚᱛᱚᱭ ᱩᱫᱩᱜ ᱟᱵᱚᱱ ᱠᱟᱱᱟ᱾ ᱮᱱᱠᱷᱟᱱ ᱱᱚᱰᱮ ᱥᱟᱸᱛᱨᱟᱜᱟᱹᱪᱷᱤ ᱨᱮᱱᱟᱜ ᱡᱟᱦᱟᱸ ᱫᱚ ᱦᱟᱣᱲᱟ ᱨᱮ ᱢᱮᱱᱟᱜᱼᱟ, ᱯᱚᱪᱷᱤᱢ ᱵᱟᱝᱞᱟ ᱨᱮᱱᱟᱜ, ᱮᱱᱠᱷᱟᱱ ᱚᱱᱟ ᱠᱚ ᱥᱟᱱᱟᱢᱮ ᱩᱫᱩᱜ ᱥᱚᱫᱚᱨ ᱟᱵᱚᱱ ᱠᱟᱱᱟ᱾ ᱮᱱᱠᱷᱟᱱ ᱱᱚᱣᱟ ᱫᱚ ᱥᱮᱛᱟᱜᱟᱜ ᱵᱚᱸᱜᱟ ᱵᱩᱨᱩ ᱡᱟᱦᱟᱸ ᱦᱩᱭᱩᱜ ᱠᱟᱱᱟ, ᱚᱱᱟᱭ ᱩᱫᱩᱜ ᱥᱚᱫᱚᱨ ᱟᱵᱚᱱ ᱠᱟᱱᱟ᱾ ᱮᱱᱠᱷᱟᱱ ᱫᱷᱤᱱᱟᱹᱝ ᱟᱨᱦᱚᱸ ᱟᱹᱭᱩᱵ ᱱᱟᱦᱟᱜ ᱟᱹᱰᱤ ᱨᱤᱦᱤᱲ ᱵᱤᱫᱤᱲ ᱮᱱᱮᱡ ᱥᱮᱨᱮᱧ ᱦᱩᱭᱩᱜᱼᱟ᱾ ᱫᱤᱥᱚᱢ ᱯᱟᱨᱚᱢ ᱫᱤᱥᱚᱢ ᱠᱷᱚᱱ ᱠᱚ ᱦᱤᱡᱩᱜᱼᱟ, ᱴᱚᱴᱷᱟ ᱨᱮᱱ ᱠᱚ, ᱟᱹᱰᱤ ᱟᱭᱢᱟ ᱴᱚᱴᱷᱟ ᱨᱮᱱ ᱠᱚ ᱦᱤᱡᱩᱜᱼᱟ᱾ ᱱᱚᱜᱼᱚ ᱱᱚᱣᱟ ᱢᱟᱴᱷ ᱡᱟᱦᱟᱸ ᱵᱚᱱ ᱢᱮᱱᱮᱜᱼᱟ, ᱱᱚᱰᱮ ᱜᱮ ᱱᱟᱦᱟᱜ ᱫᱷᱤᱱᱟᱹᱝ ᱫᱚ ᱮᱱᱮᱡ ᱦᱩᱭᱩᱜᱼᱟ᱾ ᱜᱚᱴᱟ ᱠᱚ ᱯᱮᱨᱮᱡ ᱠᱚᱜᱼᱟ ᱱᱟᱦᱟᱜ ᱱᱚᱣᱟ ᱢᱟᱴᱷ ᱨᱮ᱾ ᱟᱨ ᱢᱟᱱᱚᱛᱟᱱ ᱜᱚᱢᱠᱮ, ᱠᱮᱢᱨᱟᱢᱮᱱ, ᱟᱹᱵᱤᱱ ᱱᱚᱰᱮ ᱩᱫᱩᱜ ᱵᱤᱱ, ᱱᱚᱰᱮ ᱠᱚ ᱵᱚᱸᱜᱟᱭᱮᱜᱼᱟ, ᱚᱱᱟ ᱩᱫᱩᱜ ᱵᱤᱱ᱾ ᱱᱚᱜᱼᱚ ᱱᱚᱰᱮ ᱡᱟᱦᱟᱸ ᱵᱚᱱ ᱧᱮᱞᱮᱜᱼᱟ, ᱱᱚᱰᱮ ᱠᱚ ᱵᱚᱸᱜᱟᱭᱮᱜᱼᱟ ᱠᱚ, ᱵᱩᱨᱩᱭᱮᱜᱼᱟ ᱠᱚ, ᱟᱵᱚᱣᱟᱜ ᱟᱹᱨᱤᱪᱟᱹᱞᱤ ᱥᱟᱵ ᱫᱚᱦᱚ ᱞᱟᱹᱜᱤᱫ ᱛᱮᱜᱮ᱾ ᱱᱚᱜᱼᱚᱭ ᱟᱵᱚᱨᱮᱱ ᱫᱟᱲᱮ ᱡᱟᱦᱟᱸᱭ ᱢᱮᱱᱟᱜ ᱠᱚᱣᱟ, ᱵᱟᱦᱟ ᱵᱚᱸᱜᱟ ᱨᱮ ᱡᱟᱦᱟᱸᱭ ᱫᱟᱲᱮ ᱠᱚ ᱞᱟᱜᱟᱜᱼᱟ, ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱩᱱᱠᱩᱣᱟᱜ ᱡᱟᱦᱟᱸ ᱫᱟᱲᱮ ᱢᱮᱱᱟᱜᱼᱟ, ᱩᱱᱠᱩ ᱱᱚᱰᱮ ᱚᱱᱟ ᱫᱟᱲᱮ ᱠᱚ ᱮᱢᱟ ᱟᱠᱚᱣᱟ᱾ ᱟᱨ ᱟᱵᱚᱣᱟᱜ ᱥᱟᱶᱛᱟ, ᱟᱵᱚᱣᱟᱜ ᱟᱹᱨᱤᱪᱟᱹᱞᱤ ᱪᱮᱠᱟ ᱥᱟᱵ ᱫᱚᱦᱚ ᱞᱟᱹᱜᱤᱫ ᱠᱚ ᱪᱷᱩᱴᱟᱹᱣ ᱟᱠᱟᱱᱟ᱾ ᱟᱨ ᱟᱵᱚᱣᱟᱜ ᱥᱮ ᱟᱵᱚᱨᱤᱱ ᱯᱚᱼᱯᱚᱝᱲᱟ ᱥᱮ ᱟᱵᱚ ᱟᱹᱫᱤᱢ ᱠᱚ ᱪᱤᱠᱟᱹᱛᱮ ᱱᱟᱭ ᱱᱟᱯᱟᱭ ᱛᱮᱵᱚᱱ ᱛᱟᱦᱮᱱᱟ, ᱚᱱᱟ ᱠᱚ ᱠᱩᱨᱩᱢᱩᱴᱩ ᱟᱠᱟᱫᱼᱟ᱾ ᱫᱮ ᱮᱱᱠᱷᱟᱱ ᱛᱮᱦᱮᱧ ᱫᱚ ᱤᱧ ᱫᱷᱚᱱᱚᱱᱡᱚᱭ ᱥᱚᱨᱮᱱ ᱥᱟᱶᱛᱮ ᱥᱟᱸᱛᱨᱟᱜᱟᱹᱪᱷᱤ ᱠᱷᱚᱱ ᱠᱮᱢᱨᱟᱢᱮᱱ ᱢᱟᱨᱥᱟᱞ ᱦᱮᱢᱵᱨᱚᱢ ᱵᱟᱹᱵᱩ᱾ ᱵᱟᱦᱟ ᱵᱚᱸᱜᱟ ᱨᱮ ᱱᱚᱣᱟ ᱡᱟᱦᱮᱨ ᱛᱷᱟᱱ ᱵᱩᱴᱟᱹ ᱨᱮᱵᱚᱱ ᱧᱟᱢ ᱠᱟᱫᱮᱭᱟ ᱟᱨ ᱢᱤᱫ ᱦᱚᱲ ᱜᱚᱢᱠᱮ᱾ ᱩᱱᱤ ᱜᱚᱜ ᱠᱟᱜ ᱢᱮ, ᱧᱮᱞᱮ ᱠᱟᱱᱟ ᱥᱮᱛᱟᱜ ᱠᱷᱚᱱ ᱜᱮ ᱦᱚᱸᱜᱼᱚᱭ ᱱᱚᱣᱟ ᱫᱚ ᱡᱟᱦᱟᱸ ᱟᱵᱚ ᱥᱮᱨᱣᱟ ᱨᱮ ᱢᱮᱱᱟᱜ ᱛᱟᱵᱚᱱᱟ, ᱚᱨᱚᱝ ᱟᱠᱚ ᱱᱚᱣᱟ ᱵᱟᱦᱟ ᱵᱚᱸᱜᱟ ᱢᱟᱜ ᱢᱚᱬᱮ ᱨᱮ᱾ ᱛᱚ ᱱᱩᱭ ᱜᱚᱢᱠᱮ ᱵᱚᱱ ᱠᱩᱞᱤᱭᱮᱭᱟ, ᱱᱚᱰᱮ ᱪᱮᱫ ᱞᱮᱠᱟ ᱢᱟᱱᱮ ᱟᱹᱛᱩ ᱫᱤᱥᱚᱢ ᱨᱮᱦᱚᱸ ᱵᱚᱱ ᱵᱟᱦᱟ ᱵᱚᱸᱜᱟᱜ ᱠᱟᱱᱟ ᱟᱨ ᱱᱚᱰᱮ ᱦᱚᱸᱵᱚᱱ ᱵᱚᱸᱜᱟᱜ ᱠᱟᱱᱟ, ᱛᱚ ᱱᱚᱣᱟ ᱨᱮᱱᱟᱜ ᱟᱢ ᱪᱮᱫ ᱞᱮᱠᱟ ᱛᱚᱯᱷᱟᱛ ᱮᱢ ᱵᱩᱡᱮᱜᱼᱟ? ᱵᱟᱝ, ᱛᱚᱯᱷᱟᱛ ᱫᱚ ᱫᱚᱢᱮ ᱮᱠᱴᱟ ᱫᱚ ᱵᱟᱹᱱᱩᱜ ᱜᱮᱭᱟ᱾ ᱟᱵᱚᱣᱟᱜ ᱥᱮᱨᱣᱟ ᱨᱮᱭᱟᱜ ᱵᱟ ᱟᱹᱰᱤ ᱥᱮᱫᱟᱭ ᱠᱷᱚᱱ ᱡᱟᱦᱟᱸ ᱞᱮᱠᱟᱛᱮ ᱯᱩᱡᱟᱹ ᱯᱟᱥᱟ ᱱᱤᱭᱚᱢ ᱱᱮᱢᱟᱪᱟᱨ ᱟᱵᱚᱣᱟᱜ ᱢᱮᱱᱟᱜ ᱛᱟᱵᱚᱱᱟ, ᱱᱚᱰᱮ ᱦᱚᱸ ᱚᱱᱠᱟ ᱞᱮᱠᱟ ᱛᱮᱜᱮ ᱢᱟᱱᱟᱣ ᱵᱟᱛᱟᱣ ᱦᱩᱭᱩᱜ ᱠᱟᱱᱟ᱾ ᱦᱮᱸ, ᱦᱚᱭᱛᱚ ᱱᱚᱰᱮ ᱫᱚ ᱵᱷᱤᱛ ᱯᱤᱸᱰᱟᱹ ᱵᱟᱹᱱᱩᱜ ᱟᱱ, ᱦᱮᱸ, ᱠᱩᱲᱤ ᱜᱤᱫᱽᱨᱟᱹ ᱵᱟ ᱦᱚᱯᱚᱱ ᱮᱨᱟ ᱵᱟ ᱵᱟᱹᱦᱩᱲᱤᱭᱟᱹ ᱠᱚ ᱚᱱᱠᱟ ᱵᱷᱤᱛ ᱯᱤᱸᱰᱟᱹ ᱦᱚᱭᱛᱚ ᱡᱮᱨᱮᱲ ᱯᱚᱛᱟᱣ ᱵᱟᱠᱚ ᱡᱮᱨᱮᱲ ᱯᱚᱛᱟᱣᱟ, ᱡᱮᱦᱮᱛᱩ ᱵᱟᱡᱟᱨ ᱠᱟᱱᱟ᱾ ᱢᱮᱱᱠᱷᱟᱱ ᱚᱱᱟ ᱵᱟᱫ ᱠᱟᱛᱮ ᱡᱟᱦᱟᱸ ᱛᱤᱱᱟᱹᱜ ᱜᱟᱱ ᱱᱤᱭᱚᱢ ᱱᱮᱢᱟᱪᱟᱨ ᱢᱮᱱᱟᱜᱼᱟ, ᱡᱚᱛᱚ ᱜᱮ ᱚᱠᱟᱴᱟᱜ ᱵᱟᱝ ᱵᱟᱫ ᱠᱟᱛᱮᱫ ᱜᱮ, ᱡᱚᱛᱚ ᱨᱚᱠᱚᱢᱟᱜ ᱫᱤᱥᱟᱹ ᱫᱚᱦᱚ ᱠᱟᱛᱮᱫ ᱜᱮ, ᱢᱟᱱᱟᱣ ᱵᱟᱛᱟᱣ ᱠᱟᱛᱮᱫ ᱜᱮ ᱱᱚᱰᱮ ᱦᱚᱸ ᱵᱟᱦᱟ ᱵᱚᱸᱜᱟ ᱢᱟᱱᱟᱜ ᱠᱟᱱᱟ᱾ ᱛᱟᱦᱚᱞᱮ ᱦᱚᱸᱜᱼᱚᱭ ᱱᱩᱱᱟᱹᱜ ᱥᱮᱨᱢᱟ ᱱᱚᱣᱟ ᱥᱟᱛᱨᱟᱜᱟᱪᱷᱤ ᱨᱮᱢ ᱦᱩᱭᱩᱜ ᱠᱟᱱᱟ, ᱥᱟᱛᱨᱟᱜᱟᱪᱷᱤ ᱨᱮ ᱦᱩᱭ ᱠᱟᱛᱮᱫ ᱟᱵᱚ ᱱᱚᱣᱟ ᱥᱟᱛᱨᱟᱜᱟᱪᱷᱤ ᱨᱮᱱᱟᱜ ᱵᱟᱦᱟ ᱵᱚᱸᱜᱟ ᱥᱮ ᱢᱟᱜ ᱢᱚᱬᱮ ᱟᱵᱚᱣᱟᱜ ᱛᱤᱱᱟᱹᱜ ᱜᱟᱱ ᱨᱟᱹᱥᱠᱟᱹᱢ ᱧᱟᱢᱟ? ᱨᱟᱹᱥᱠᱟᱹ ᱢᱟ ᱟᱹᱰᱤ ᱨᱟᱹᱥᱠᱟᱹ ᱜᱮ, ᱮᱵᱚᱝ ᱯᱨᱚᱛᱛᱮᱠ ᱵᱚᱪᱷᱚᱨ ᱜᱮ ᱵᱟᱦᱟ ᱛᱟᱵ ᱞᱮᱱᱠᱷᱟᱱ ᱟᱨᱚ ᱯᱚᱨᱮᱨ ᱵᱚᱪᱷᱚᱨ ᱞᱟᱹᱜᱤᱫ ᱛᱮ ᱛᱟᱺᱜᱤ ᱛᱟᱲᱟᱜ ᱨᱮ ᱛᱟᱦᱮᱸ ᱦᱩᱭᱩᱜᱼᱟ᱾ ᱦᱚᱭᱛᱳ ᱟᱹᱰᱤ ᱜᱟᱱ ᱱᱚᱝᱠᱟ ᱨᱩᱥᱤᱠᱟ ᱨᱩᱥᱤᱠᱤᱭᱟᱹ ᱠᱚ ᱵᱟ ᱱᱚᱝᱠᱟ ᱚᱱᱠᱟ, ᱱᱚᱰᱮ ᱛᱚ ᱡᱚᱛᱚ ᱦᱚᱲ ᱜᱮ ᱜᱤᱨᱟᱹᱵᱟᱥ ᱱᱟᱞᱦᱟ ᱛᱩᱢᱟᱹᱞ ᱦᱚᱲ, ᱟᱹᱰᱤ ᱜᱟᱱ ᱦᱚᱲ ᱜᱮ ᱦᱚᱭᱛᱳ ᱟᱠᱚᱣᱟᱜ ᱵᱮᱠᱛᱤᱜᱚᱛᱚ ᱠᱟᱹᱢᱤ ᱞᱟᱹᱜᱤᱫ ᱛᱮ, ᱱᱤᱡᱮᱨᱟᱜ ᱠᱟᱹᱢᱤ ᱞᱟᱹᱜᱤᱫ ᱛᱮ ᱫᱤᱥᱚᱢ ᱠᱚ ᱥᱮᱫ ᱠᱚ ᱪᱟᱞᱟᱜᱼᱟ, ᱦᱚᱭᱛᱳ ᱟᱹᱰᱤ ᱦᱚᱲ ᱜᱟᱱ ᱵᱟᱠᱚ ᱮᱴᱮᱱᱰ ᱫᱟᱲᱮᱭᱟᱜᱼᱟ᱾ ᱩᱱᱠᱩ ᱠᱚ ᱴᱷᱮᱱ ᱢᱟ ᱟᱨᱚ ᱟᱹᱰᱤ ᱜᱮ ᱤᱭᱟᱹ ᱜᱮᱭᱟ, ᱱᱮᱥ ᱮ ᱯᱩᱪᱩᱡ ᱠᱮᱫᱟ, ᱠᱟᱞᱚᱢ ᱞᱟᱹᱜᱤᱫ ᱮ ᱛᱟᱺᱜᱤ ᱛᱟᱲᱟᱜ ᱨᱮ ᱛᱟᱦᱮᱱᱟ᱾ ᱟᱨ ᱡᱟᱣᱜᱮ ᱡᱚᱛᱚ ᱦᱚᱲ ᱜᱮ ᱱᱚᱣᱟ ᱛᱟᱺᱜᱤ ᱛᱟᱲᱟᱜ ᱨᱮ ᱱᱚᱰᱮ ᱠᱚ ᱥᱟᱛᱨᱟᱜᱟᱪᱷᱤ ᱨᱮᱱ ᱡᱚᱛᱚ ᱜᱮᱠᱚ ᱛᱟᱦᱮᱱᱟ᱾ ᱱᱚᱰᱮ ᱛᱤᱱᱟᱹᱜ ᱜᱟᱱ ᱢᱮᱱᱟᱜ ᱠᱚᱣᱟ, ᱱᱚᱰᱮ ᱛᱤᱱᱟᱹᱜ ᱜᱟᱱ ᱠᱚ ᱛᱟᱦᱮᱱᱟ, ᱛᱤᱱᱟᱹᱜ ᱜᱟᱱ ᱠᱚ ᱵᱚᱥᱚᱵᱟᱥᱟ, ᱡᱚᱛᱚ ᱦᱚᱲ ᱜᱮ ᱱᱚᱣᱟ ᱵᱟᱦᱟ ᱟᱨ ᱢᱟᱜ ᱢᱚᱬᱮ ᱛᱟᱺᱜᱤ ᱨᱮᱠᱚ ᱛᱟᱦᱮᱱᱟ᱾ ᱛᱟᱦᱚᱞᱮ ᱚᱱᱮ ᱡᱮᱢ ᱜᱚᱜ ᱠᱟᱱᱟ ᱥᱮᱛᱟᱜ ᱠᱷᱚᱱ, ᱠᱟᱹᱴᱤᱡ ᱡᱩᱫᱤ ᱚᱨᱚᱝ ᱠᱟᱛᱮᱢ ᱟᱸᱡᱚᱢ ᱦᱚᱪᱚ ᱠᱚᱣᱟ ᱫᱚᱨᱥᱚᱠ᱾ ᱟᱪᱪᱷᱟ, ᱡᱚᱦᱟᱨ ᱜᱮ᱾ ᱱᱚᱣᱟ ᱫᱚ ᱠᱚ ᱢᱮᱛᱟᱜ ᱠᱟᱱ ᱛᱟᱵᱚᱱᱟ ᱥᱤᱸᱜᱟᱹ ᱥᱟᱠᱣᱟ᱾ ᱡᱟᱹᱥᱛᱤ ᱠᱟᱭᱛᱮ ᱵᱟᱦᱟ ᱢᱟᱜ ᱢᱚᱬᱮ ᱠᱚᱨᱮ ᱜᱮ ᱱᱚᱣᱟ ᱫᱚ ᱤᱭᱟᱹᱜ ᱛᱟᱦᱮᱱ, ᱟᱨ ᱥᱮᱸᱫᱽᱨᱟ ᱠᱟᱨᱠᱟ ᱨᱮ ᱱᱚᱣᱟ ᱠᱚᱠᱚ ᱵᱮᱵᱚᱦᱟᱨ ᱛᱟᱵᱚᱱ ᱛᱟᱦᱮᱱ᱾ ᱛᱚ ᱛᱤᱱᱟᱹᱜ ᱜᱟᱱᱤᱧ ᱫᱟᱲᱮᱭᱟᱜ ᱠᱟᱱᱟ, ᱪᱮᱥᱴᱟᱭᱮᱫᱟᱹᱧ᱾ ᱱᱚᱣᱟ ᱫᱚ ᱟᱵᱚᱣᱟᱜ ᱟᱵᱚᱣᱟᱜ ᱥᱮᱨᱣᱟ ᱨᱮᱱᱟᱜ ᱚᱨᱚᱝ ᱜᱮ ᱠᱟᱱᱟ᱾ ᱱᱚᱣᱟ ᱚᱨᱚᱝ ᱞᱮᱠᱷᱟᱱ ᱵᱚᱸᱜᱟ ᱵᱩᱨᱩ ᱟᱹᱰᱤ ᱨᱟᱹᱥᱠᱟᱹ ᱠᱚ ᱵᱩᱡᱷᱟᱹᱣᱟ᱾ ᱚᱱᱟᱛᱮ ᱱᱚᱣᱟ ᱵᱟᱦᱟ ᱟᱨ ᱢᱟᱜ ᱢᱚᱬᱮ ᱨᱮᱫᱚ ᱱᱚᱣᱟ ᱠᱚ ᱵᱮᱵᱚᱦᱟᱨᱟ᱾ ᱛᱟᱦᱞᱮ ᱟᱭᱢᱟ ᱥᱟᱨᱦᱟᱣ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱟᱢ ᱫᱚ ᱢᱟᱹᱡᱷᱤ ᱢᱟᱰᱣᱟ ᱨᱤᱱᱤᱡ, ᱢᱟᱹᱡᱷᱤ ᱢᱟᱰᱣᱟ ᱨᱤᱱᱤᱡ ᱫᱚ ᱟᱢ ᱫᱚ ᱪᱤᱞᱤ, ᱢᱟᱱᱮ, ᱚᱠᱚᱭ ᱠᱟᱱᱟᱢ? ᱢᱟᱹᱡᱷᱤ ᱢᱟᱰᱣᱟ ᱨᱮᱱ ᱤᱧ ᱫᱚ ᱢᱤᱫᱴᱮᱱ ᱥᱚᱦᱮᱫ ᱠᱟᱹᱱᱟᱹᱧ᱾ ᱥᱚᱦᱮᱫ᱾ ᱱᱚᱰᱮ ᱨᱮ, ᱦᱮᱸ, ᱢᱟᱹᱡᱷᱤ ᱢᱮᱱᱟᱜ ᱠᱚᱣᱟ, ᱯᱟᱨᱟᱱᱤᱠ ᱢᱮᱱᱟᱜ ᱠᱚᱣᱟ, ᱦᱮᱸ᱾ ᱛᱚ ᱱᱚᱝᱠᱟ ᱞᱮᱠᱟ ᱛᱮᱫᱚ ᱤᱧ ᱦᱚᱸ ᱢᱤᱫᱴᱮᱡ ᱜᱚᱰᱮᱛ ᱞᱮᱠᱟ ᱛᱮᱠᱚ ᱪᱷᱟᱹᱴᱭᱟᱹᱨ ᱟᱠᱟᱫᱤᱧᱟ᱾ ᱛᱚ ᱱᱚᱰᱮ ᱵᱟᱹᱲᱛᱤ ᱠᱟᱭᱛᱮ ᱡᱚᱛᱚ ᱦᱚᱲᱟᱜ ᱜᱮ ᱜᱚᱲᱚ ᱥᱚᱯᱚᱦᱚᱫ ᱢᱮᱱᱟᱜᱼᱟ᱾ ᱱᱚᱰᱮ ᱢᱟᱹᱡᱷᱤ ᱢᱮᱱᱟᱭᱟ, ᱯᱟᱨᱟᱱᱤᱠ ᱢᱮᱱᱟᱭᱟ, ᱡᱚᱜᱽ ᱢᱟᱹᱡᱷᱤ ᱠᱚ ᱢᱮᱱᱟᱜ ᱠᱚᱣᱟ, ᱡᱚᱛᱚ ᱦᱚᱲᱟᱜ ᱜᱚᱲᱚ ᱥᱚᱯᱚᱦᱚᱫ᱾ ᱚᱱᱟ ᱥᱟᱶᱛᱮ ᱱᱚᱰᱮᱱ ᱠᱚ ᱛᱤᱱᱟᱹᱜ ᱜᱟᱱ ᱜᱩᱱᱤ ᱜᱩᱨᱤᱵ ᱠᱚ ᱢᱮᱱᱟᱜ ᱠᱚᱣᱟ, ᱡᱚᱛᱚ ᱦᱚᱲᱟᱜ ᱜᱮ ᱜᱚᱲᱚ ᱥᱚᱯᱚᱦᱚᱫ᱾ ᱟᱨ ᱱᱚᱜᱼᱚ ᱱᱚᱣᱟ ᱟᱵᱚᱣᱟᱜ ᱥᱮᱨᱣᱟ ᱨᱮᱭᱟᱜ ᱛᱤᱱᱟᱹᱜ ᱜᱟᱱ ᱯᱚᱨᱚᱵᱽ ᱠᱚ ᱢᱮᱱᱟᱜ ᱛᱟᱵᱚᱱᱟ, ᱚᱱᱟ ᱠᱚ ᱞᱟᱹᱜᱤᱫ ᱡᱚᱛᱚ ᱦᱚᱲ ᱜᱮᱠᱚ ᱞᱟᱦᱟ ᱦᱤᱡᱩᱜᱼᱟ ᱟᱨ ᱡᱚᱛᱚ ᱦᱚᱲᱟᱜ ᱜᱮ ᱥᱚᱦᱮᱫ ᱠᱚ ᱢᱮᱱᱟᱜᱼᱟ᱾ ᱚᱱᱟ ᱦᱚᱛᱮᱡ ᱛᱮᱜᱮ ᱱᱚᱰᱮ ᱩᱱᱟᱹᱜ ᱜᱟᱹᱨᱩᱢ ᱥᱟᱺᱦᱤᱡ ᱞᱮ ᱡᱟᱣᱨᱟ ᱟᱠᱟᱱᱟ᱾ ᱦᱚᱭᱛᱳ ᱫᱩ ᱮᱠ ᱦᱚᱲ ᱵᱟᱠᱚ ᱦᱮᱡ ᱟᱠᱟᱱᱟ, ᱩᱱᱠᱩ ᱦᱚᱸ ᱟᱨᱚ ᱛᱟᱭᱚᱢ ᱫᱟᱨᱟᱢ ᱛᱮ ᱦᱟᱸᱜ ᱠᱚ ᱥᱮᱴᱮᱨᱚᱜᱼᱟ ᱠᱚ᱾ ᱟᱨ ᱱᱚᱜᱼᱚ ᱱᱚᱣᱟ ᱫᱚ ᱢᱤᱫᱴᱮᱡ ᱟᱵᱚᱣᱟᱜ ᱤᱭᱟᱹ ᱠᱟᱱᱟ, ᱡᱟᱹᱛᱤᱭᱟᱹᱨᱤ ᱥᱟᱯᱟᱵ ᱢᱚᱫᱽᱫᱷᱮ ᱨᱮ ᱟᱵᱚ ᱥᱟᱱᱛᱟᱞ ᱠᱚᱣᱟᱜ ᱡᱟᱹᱛᱤᱭᱟᱹᱨᱤ ᱥᱟᱯᱟᱵ ᱛᱤᱱᱟᱹᱜ ᱢᱮᱱᱟᱜ ᱛᱟᱵᱚᱱᱟ, ᱚᱱᱟ ᱠᱚ ᱢᱩᱫᱽᱨᱮ ᱱᱚᱣᱟ ᱦᱚᱸ ᱢᱤᱫᱴᱮᱡ ᱟᱹᱰᱤ ᱢᱟᱨᱟᱝ ᱡᱟᱹᱛᱤᱭᱟᱹᱨᱤ ᱥᱟᱯᱟᱵ ᱠᱟᱱ ᱛᱟᱵᱚᱱᱟ᱾ ᱛᱤᱨᱮ ᱥᱟᱵ ᱟᱠᱟᱫ ᱛᱟᱵᱚᱱᱟᱭ ᱵᱟᱝ? ᱧᱮᱧᱮᱞᱤᱭᱟᱹ ᱠᱚ, ᱛᱟᱦᱚᱞᱮ ᱵᱟᱲᱟᱭ ᱫᱚᱦᱚ ᱠᱟᱜ ᱯᱮ, ᱟᱞᱮ ᱥᱟᱸᱛᱨᱟᱜᱟᱪᱷᱤ ᱨᱮᱫᱚ ᱟᱞᱚᱯᱮ ᱢᱚᱱᱮᱭᱟ ᱡᱮ ᱵᱟᱡᱟᱨ ᱨᱮ ᱢᱮᱱᱟᱜ ᱞᱮᱭᱟ ᱢᱮᱱᱛᱮ ᱵᱟᱞᱮ ᱵᱟᱲᱟᱭᱟ᱾ ᱟᱞᱮ ᱡᱚᱛᱚ ᱜᱮ ᱦᱚᱸᱜᱼᱚᱭ ᱧᱮᱞ ᱛᱟᱭ ᱯᱮ, ᱵᱚᱦᱚᱜ ᱨᱮ ᱫᱟᱲᱦᱤ, ᱥᱟᱯᱟᱵ, ᱥᱟᱱᱟᱢᱟᱜ ᱜᱮ ᱢᱮᱱᱟᱜ ᱛᱟᱞᱮᱭᱟ᱾ ᱟᱨ ᱱᱚᱝᱠᱟ ᱜᱮᱞᱮ ᱵᱚᱸᱜᱟ ᱵᱩᱨᱩ ᱠᱟᱛᱮ ᱟᱵᱚᱣᱟᱜ ᱥᱚᱢᱟᱡᱽ ᱨᱮᱱᱟᱜ ᱵᱚᱸᱜᱟ ᱵᱩᱨᱩ ᱵᱚᱱ ᱡᱤᱭᱟᱹᱣ ᱫᱚᱦᱚᱭ ᱢᱟ᱾ ᱡᱟᱦᱟᱸᱭ ᱜᱮ ᱵᱟᱡᱟᱨ ᱨᱮ ᱢᱮᱱᱟᱜ ᱵᱚᱱᱟ, ᱟᱵᱚ ᱵᱚᱸᱜᱟ ᱵᱩᱨᱩ ᱛᱟᱞᱟ ᱨᱮᱜᱮ ᱵᱚᱱ ᱛᱟᱦᱮᱱ ᱢᱟ, ᱥᱮ ᱪᱮᱫ? ᱦᱮᱸ, ᱟᱹᱰᱤ ᱟᱹᱰᱤ ᱱᱟᱯᱟᱭ, ᱟᱹᱰᱤ ᱡᱚᱛᱷᱟᱛ ᱠᱟᱛᱷᱟ᱾ ᱦᱮᱸ, ᱜᱚᱴᱟ ᱴᱚᱴᱷᱟ ᱨᱮ᱾ ᱟᱨ ᱡᱟᱹᱥᱛᱤ ᱠᱟᱭᱛᱮ ᱪᱮᱫ ᱞᱮᱠᱟ ᱦᱩᱭᱩᱜ ᱠᱟᱱᱟ, ᱱᱚᱜᱼᱚ ᱱᱚᱣᱟ ᱰᱤᱡᱮ ᱤᱭᱟᱹ ᱨᱮ, ᱦᱮᱸ, ᱱᱚᱜᱼᱚ ᱱᱚᱣᱟ ᱛᱩᱢᱫᱟᱹᱜ ᱴᱟᱢᱟᱠ ᱨᱩ ᱟᱹᱰᱤ ᱜᱟᱱ ᱵᱟᱠᱚ ᱥᱮᱬᱟᱭᱮᱫ ᱛᱟᱵᱚᱱᱟ, ᱤᱭᱟᱹᱭ ᱫᱟᱠᱚ, ᱡᱟᱨ ᱯᱷᱚᱞᱮ ᱛᱮ ᱠᱷᱩᱵ ᱡᱳᱨ ᱮᱢᱚᱜ ᱫᱚᱨᱠᱟᱨ ᱠᱟᱱ ᱛᱟᱵᱚᱱᱟ ᱮᱱᱮᱡ ᱥᱮᱨᱮᱧ ᱨᱩ ᱤᱭᱟᱹ ᱠᱚᱨᱮ᱾ ᱦᱮᱸ, ᱱᱤᱭᱟᱹ ᱜᱮ᱾ ᱟᱭᱢᱟ ᱥᱟᱨᱦᱟᱣ, ᱢᱟ ᱛᱟᱦᱚᱞᱮ ᱡᱚᱦᱟᱨ᱾ ᱡᱚᱦᱟᱨ ᱜᱮ, ᱡᱚᱦᱟᱨ᱾ ᱛᱮᱦᱮᱧ ᱱᱚᱣᱟ ᱥᱟᱸᱛᱨᱟᱜᱟᱪᱷᱤ ᱵᱟᱦᱟ ᱨᱮ ᱢᱤᱫᱴᱟᱝ ᱜᱚᱢᱠᱮ ᱧᱟᱢ ᱦᱩᱭ ᱟᱠᱟᱱᱟ᱾ ᱩᱱᱤ ᱜᱚᱢᱠᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱮᱱᱠᱷᱟᱱ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱡᱟᱦᱟᱸ ᱛᱤᱱᱟᱹᱜ ᱮᱱᱠᱷᱟᱱ ᱞᱟᱦᱟᱛᱮ ᱟᱹᱵᱤᱱᱟᱜ ᱩᱯᱨᱩᱢ ᱠᱟᱹᱴᱤᱡ ᱵᱤᱱ ᱢᱮᱱ ᱞᱮᱠᱷᱟᱱ ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱚᱱᱤᱞ ᱢᱟᱹᱡᱷᱤ᱾ ᱱᱚᱰᱮ ᱥᱟᱸᱛᱨᱟᱜᱟᱪᱷᱤ ᱨᱮᱜᱮ ᱢᱤᱱᱟᱹᱧᱟ 15 ᱥᱮᱨᱢᱟ ᱠᱷᱚᱱ᱾ ᱟᱹᱛᱩ ᱫᱤᱥᱚᱢ ᱫᱚ ᱴᱟᱴᱟ ᱵᱟᱡᱟᱨ ᱥᱩᱨ ᱡᱟᱜ ᱟᱹᱛᱩ, ᱯᱚᱴᱠᱟ ᱵᱞᱚᱠ ᱨᱮ ᱢᱮᱱᱟᱜᱼᱟ᱾ ᱟᱨ ᱱᱚᱰᱮ ᱫᱚ ᱠᱟᱹᱢᱤ, ᱠᱳᱞᱠᱟᱛᱟ ᱨᱮ ᱪᱟᱹᱠᱨᱤ ᱞᱮᱠᱟ ᱛᱮᱜᱮ ᱱᱚᱰᱮ ᱜᱤᱨᱟᱹᱵᱟᱹᱥᱤ ᱠᱟᱛᱮ ᱱᱚᱰᱮ ᱜᱮ ᱱᱤᱛᱚᱜ ᱫᱚ ᱢᱮᱱᱟᱜ ᱞᱮᱭᱟ, 15 ᱥᱮᱨᱢᱟ ᱜᱟᱱ ᱦᱩᱭᱩᱜ ᱠᱟᱱᱟ᱾ ᱟᱪᱪᱷᱟ, ᱟᱸᱡᱚᱢ ᱟᱠᱟᱱᱟ ᱟᱢ ᱫᱚ ᱚᱱᱚᱞᱤᱭᱟᱹ ᱦᱚᱸᱢ ᱠᱟᱱᱟ, ᱛᱤᱱᱟᱹᱜ ᱥᱟᱹᱨᱤᱭᱟ? ᱦᱳᱭ, ᱢᱟᱱᱮ ᱥᱟᱶᱦᱮᱫ ᱨᱮᱱᱟᱜ ᱪᱟᱨᱪᱟ ᱨᱮᱫᱚ ᱞᱮᱛᱟᱲ ᱜᱤᱧ ᱢᱮᱥᱟ ᱟᱠᱟᱱ ᱜᱮᱭᱟ, ᱱᱤᱛᱚᱜ ᱦᱚᱸᱧ ᱢᱮᱥᱟᱜ ᱠᱟᱱ ᱜᱮᱭᱟ᱾ ᱛᱮᱦᱮᱧ ᱦᱚᱸ ᱯᱚᱥᱪᱤᱢ ᱵᱟᱝᱞᱟ ᱥᱟᱱᱛᱟᱲᱤ ᱥᱟᱶᱦᱮᱫ ᱮᱠᱟᱰᱮᱢᱤ ᱯᱟᱥᱴᱟ ᱥᱮᱫ ᱠᱷᱚᱱ ᱛᱮᱦᱮᱧ ᱢᱤᱫᱴᱮᱱ ᱯᱨᱳᱜᱨᱟᱢ ᱛᱟᱦᱮᱸ ᱠᱟᱱᱟ ᱠᱳᱞᱠᱟᱛᱟ ᱨᱮ, ᱚᱸᱰᱮ ᱦᱚᱸ ᱥᱮᱴᱮᱨ ᱦᱩᱭ ᱞᱮᱱᱟ, ᱚᱱᱟᱛᱮ ᱱᱚᱰᱮ ᱦᱤᱡᱩᱜ ᱫᱚ ᱠᱟᱹᱡ ᱵᱤᱞᱚᱢ ᱧᱚᱜ ᱦᱩᱭ ᱟᱠᱟᱱᱟ᱾ ᱟᱪᱪᱷᱟ ᱜᱚᱢᱠᱮ, ᱱᱤᱛᱚᱜ ᱫᱷᱟᱹᱵᱤᱡ ᱛᱤᱱᱟᱹᱜ ᱜᱟᱱ ᱯᱚᱛᱚᱵ ᱮᱢ ᱚᱞ ᱟᱠᱟᱫᱟ? ᱱᱤᱛᱚᱜ ᱫᱷᱟᱹᱵᱤᱡ ᱫᱚ ᱯᱮᱭᱟ ᱯᱚᱛᱚᱵ ᱤᱧ ᱚᱞ ᱟᱠᱟᱫᱼᱟ᱾ ᱯᱮᱭᱟ, ᱪᱮᱫ ᱪᱮᱫ ᱧᱩᱛᱩᱢ? ᱢᱤᱫᱴᱤᱡ ᱫᱚ, ᱮᱦᱚᱵᱟᱜ ᱫᱚ ᱚᱱᱚᱬᱦᱮ ᱯᱚᱛᱚᱵ ᱠᱟᱱᱟ, ᱚᱱᱟ ᱫᱚ ᱢᱩᱨᱩᱫ ᱵᱟᱦᱟ ᱧᱩᱛᱩᱢ, ᱫᱚᱥᱟᱨᱟᱜ ᱫᱚ ᱠᱷᱟᱴᱚ ᱠᱟᱹᱦᱱᱤ ᱠᱟᱱᱟ, ᱚᱱᱟ ᱫᱚ ᱡᱟᱹᱱᱟᱹᱯᱤᱨ ᱧᱩᱛᱩᱢ, ᱟᱨ ᱛᱮᱥᱟᱨᱟᱜ ᱫᱚ ᱵᱟᱞᱮ ᱥᱟᱨᱡᱚᱢ, ᱚᱱᱟ ᱦᱚᱸ ᱠᱟᱹᱦᱱᱤ ᱯᱚᱛᱚᱵ ᱠᱟᱱ ᱜᱮᱭᱟ᱾ ᱡᱚᱛᱚ ᱜᱮ ᱪᱷᱟᱯᱟ ᱥᱚᱫᱚᱨ ᱟᱠᱟᱱᱟ? ᱦᱮᱸ, ᱡᱚᱛᱚ ᱜᱮ ᱪᱷᱟᱯᱟ ᱥᱚᱫᱚᱨ ᱟᱠᱟᱱᱟ᱾ ᱟᱨᱦᱚᱸ ᱚᱞ ᱵᱤᱱ ᱪᱷᱩᱴᱟᱹᱣ ᱟᱠᱟᱱ ᱜᱮᱭᱟ? ᱦᱳᱭ, ᱱᱤᱛᱚᱝ ᱦᱚᱸ ᱪᱟᱹᱞᱩ ᱟᱠᱟᱱ ᱜᱮᱭᱟ᱾ ᱱᱮᱥ ᱦᱚᱸ ᱟᱨ ᱢᱤᱫᱴᱟᱝ ᱦᱟᱸᱜ ᱜᱤᱫᱽᱨᱟᱹ ᱠᱚ ᱵᱟᱠᱷᱨᱟ ᱛᱮ ᱚᱱᱟ ᱫᱚ ᱚᱞᱚᱜᱚᱜ ᱠᱟᱱᱟ, ᱱᱮᱥ ᱦᱚᱸ ᱟᱨ ᱢᱤᱫᱴᱟᱝ ᱦᱟᱸᱜ ᱪᱷᱟᱯᱟ ᱥᱚᱫᱚᱨᱚᱜᱼᱟ᱾ ᱛᱮᱦᱮᱧ ᱱᱚᱰᱮ ᱠᱚ ᱵᱟᱦᱟᱜ ᱠᱟᱱᱟ ᱱᱚᱣᱟ ᱥᱟᱸᱛᱨᱟᱜᱟᱪᱷᱤ ᱨᱮ, ᱮᱱᱠᱷᱟᱱ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱮᱫᱟ? ᱡᱟᱣ ᱥᱮᱨᱢᱟ ᱜᱮ ᱱᱚᱰᱮ ᱫᱚ ᱢᱟᱱᱮ ᱵᱟᱦᱟᱜ ᱟᱞᱮ, ᱵᱟᱦᱟ ᱨᱮ ᱪᱮ ᱥᱚᱦᱨᱟᱭ ᱨᱮ, ᱢᱟᱱᱮ ᱯᱟᱨᱟᱵᱽ ᱯᱩᱱᱟᱹᱭ ᱫᱚ ᱱᱤᱛᱚᱜ ᱫᱷᱟᱹᱵᱤᱡ ᱦᱚᱸ ᱡᱚᱜᱟᱣ ᱫᱚᱦᱚ ᱨᱮᱱᱟᱝ ᱞᱮ ᱪᱮᱥᱴᱟ ᱟᱠᱟᱫᱼᱟ᱾ ᱟᱫᱚ ᱚᱱᱟ ᱚᱠᱛᱚ ᱠᱚ ᱡᱚᱛᱚ ᱦᱚᱲ ᱢᱟ ᱡᱚᱛᱚ ᱞᱮᱠᱟ ᱵᱟᱞᱮ ᱠᱩᱲᱟᱹᱜᱼᱟ, ᱮᱱᱦᱚᱸ ᱡᱟᱦᱟᱸ ᱛᱤᱱᱟᱹᱜ ᱠᱩᱲᱟᱹᱣ ᱫᱟᱲᱮᱭᱟᱜ ᱠᱟᱱᱟᱞᱮ, ᱚᱱᱟ ᱦᱤᱥᱟᱹᱵ ᱟᱹᱰᱤ ᱡᱟᱸᱠ ᱡᱚᱢᱚᱠ ᱜᱮ ᱢᱟᱱᱟᱣᱮᱫᱼᱟ ᱞᱮ ᱩᱱ ᱥᱮᱫᱟᱭ ᱠᱷᱚᱱ ᱜᱮ᱾ ᱟᱨ ᱛᱮᱦᱮᱧ ᱦᱚᱸ ᱟᱯᱮ ᱯᱮ ᱧᱮᱞ ᱫᱟᱲᱮᱭᱟᱠᱚᱣᱟ, ᱟᱹᱰᱤ ᱥᱟᱸᱜᱮ ᱦᱚᱲ ᱠᱚ ᱦᱮᱡ ᱟᱠᱟᱱᱟ᱾ ᱥᱮᱛᱟᱜ ᱠᱷᱚᱱ ᱟᱞᱮ ᱞᱮ ᱪᱷᱩᱴᱟᱹᱣ ᱟᱠᱟᱱᱟ ᱱᱚᱰᱮ ᱵᱚᱸᱜᱟ ᱵᱩᱨᱩ ᱨᱮ, ᱪᱮᱫᱟᱜ ᱥᱮ ᱵᱟᱦᱟ ᱜᱮ ᱛᱟᱵᱚᱱ ᱚᱱᱠᱟᱱᱟᱜ ᱯᱟᱨᱟᱵᱽ ᱠᱟᱱᱟ ᱡᱟᱦᱟᱸ ᱫᱚ ᱵᱚᱸᱜᱟ ᱵᱩᱨᱩ ᱥᱟᱶᱛᱮ, ᱢᱟᱱᱮ ᱵᱟᱠᱚ ᱢᱮᱱᱟ, ᱚᱱᱟ ᱯᱨᱚᱠᱨᱤᱛᱤ ᱵᱚᱱ ᱵᱚᱸᱜᱟᱭᱮᱫᱼᱟ ᱡᱟᱦᱟᱸ, ᱚᱱᱟ ᱠᱚᱨᱮᱱᱟᱝ ᱯᱟᱨᱟᱵᱽ ᱠᱟᱱᱟ᱾ ᱚᱱᱟ ᱥᱟᱶᱛᱮ ᱟᱵᱚ ᱦᱚᱸ ᱚᱱᱟ ᱥᱟᱞᱟᱜ ᱵᱚᱱ ᱨᱟᱹᱥᱠᱟᱹ ᱦᱩᱞᱟᱹᱝᱟ᱾ ᱚᱱᱟ ᱤᱫᱤ ᱛᱮᱜᱮ ᱵᱚᱪᱷᱨᱤ ᱜᱮ ᱟᱞᱮ ᱫᱚ ᱵᱟᱦᱟ ᱫᱚᱞᱮ ᱯᱟᱨᱟᱵᱚᱜ ᱠᱟᱱᱟ᱾ ᱦᱮᱸ, ᱟᱹᱞᱤᱧ ᱞᱤᱧ ᱠᱩᱞᱤᱭᱮᱫ ᱵᱤᱱᱟ, ᱚᱱᱮ ᱞᱤᱧ ᱟᱸᱡᱚᱢ ᱠᱮᱜᱼᱟ, ᱵᱳᱭ ᱵᱤᱱ ᱚᱞ ᱟᱠᱟᱫᱟ, ᱯᱚᱛᱚᱵ ᱠᱚ ᱵᱤᱱ ᱚᱞ ᱟᱠᱟᱫᱟ᱾ ᱚᱱᱟ ᱯᱚᱛᱚᱵ ᱠᱚᱫᱚ ᱛᱤᱥ ᱠᱷᱚᱱ ᱵᱤᱱ ᱚᱞ ᱵᱤᱱ ᱪᱟᱨᱪᱟᱭᱮᱫᱼᱟ? ᱚᱞ ᱫᱚ, ᱢᱟᱱᱮ, 2012 ᱥᱮᱨᱢᱟ ᱠᱷᱚᱱ ᱪᱟᱨᱪᱟᱜ ᱠᱟᱱᱟ᱾ ᱟᱫᱚ ᱱᱚᱣᱟ ᱫᱚ ᱟᱹᱵᱤᱱᱟᱜ, ᱢᱟᱱᱮ, ᱢᱚᱱᱮ ᱨᱮᱱᱟᱜ ᱨᱟᱹᱥᱠᱟᱹ ᱛᱮᱜᱮ ᱚᱞ ᱫᱚᱵᱤᱱ ᱮᱦᱚᱵ ᱟᱠᱟᱫ ᱥᱮ ᱡᱟᱦᱟᱸᱭ ᱠᱚ ᱩᱫᱽᱜᱟᱹᱣ ᱞᱮᱫ ᱵᱤᱱᱟ? ᱢᱟᱱᱮ, ᱩᱫᱽᱜᱟᱹᱣ ᱨᱮᱱᱟᱝ ᱠᱟᱛᱷᱟ ᱫᱚ ᱵᱟᱝ ᱠᱟᱱᱟ, ᱱᱤᱡᱮᱨᱟᱜ ᱜᱮ ᱢᱤᱫᱴᱮᱡ ᱢᱚᱱᱮ ᱨᱮ, ᱢᱟᱱᱮ, ᱧᱮᱞ ᱧᱮᱞ ᱛᱮᱜᱮ ᱚᱱᱠᱟ ᱥᱟᱱᱟ ᱦᱩᱭᱮᱱᱟ ᱡᱮ, ᱪᱮᱫᱟᱜ ᱥᱮ ᱪᱟᱹᱠᱨᱤ ᱡᱚᱠᱷᱚᱱᱤᱧ ᱧᱟᱢ ᱠᱮᱜᱼᱟ, ᱪᱟᱹᱠᱨᱤ ᱧᱟᱢ ᱛᱟᱭᱚᱢ ᱫᱚ, ᱢᱟᱱᱮ, ᱥᱟᱶᱛᱟ ᱞᱟᱹᱜᱤᱫ ᱠᱟᱹᱢᱤ ᱨᱮ ᱤᱧ ᱠᱚᱢ ᱫᱷᱟᱨᱟ ᱜᱮ ᱚᱠᱛᱚᱧ ᱧᱟᱢ ᱠᱮᱜᱼᱟ᱾ ᱟᱫᱚᱧ ᱩᱭᱦᱟᱹᱨ ᱠᱮᱜᱼᱟ ᱡᱮ ᱵᱟᱝ, ᱤᱧᱟᱹᱜ ᱡᱟᱦᱟᱸ ᱢᱚᱱᱮ ᱨᱮᱱᱟᱝ ᱩᱭᱦᱟᱹᱨ ᱥᱮ ᱵᱷᱟᱵᱽᱱᱟ, ᱚᱱᱟ ᱫᱚ ᱚᱞ ᱛᱟᱞᱟ ᱛᱮᱜᱮᱧ ᱥᱚᱫᱚᱨᱟ ᱟᱨ ᱚᱞ ᱛᱟᱞᱟ ᱛᱮᱜᱮ ᱥᱟᱶᱦᱮᱫ ᱡᱟᱦᱟᱸ ᱛᱤᱱᱟᱹᱜ ᱤᱧ ᱜᱚᱲᱚ ᱫᱟᱲᱮᱭᱟᱭᱟ, ᱩᱱᱟᱹᱜ ᱤᱧ ᱜᱚᱲᱚᱣᱟᱭᱟ᱾ ᱪᱤᱠᱟᱹᱛᱮ ᱱᱚᱣᱟ ᱚᱠᱛᱚ ᱠᱚ ᱪᱮᱫ ᱞᱮᱠᱟᱢ ᱢᱮᱱᱮᱡᱽ ᱫᱟᱲᱮᱭᱟᱜ ᱠᱟᱱᱟ? ᱚᱠᱛᱚ ᱫᱚ ᱤᱱᱠᱟᱹ ᱨᱮᱫᱚ ᱵᱟᱭ ᱢᱮᱱᱮᱡᱚᱜ ᱠᱟᱱᱟ᱾ ᱟᱞᱮ ᱫᱚ ᱢᱟᱱᱮ, ᱫᱟᱬᱟᱱ ᱠᱟᱹᱢᱤ ᱜᱮ ᱛᱟᱞᱮ ᱡᱟᱹᱥᱛᱤ ᱢᱮᱱᱟᱜᱼᱟ᱾ ᱟᱫᱚ ᱚᱱᱟ ᱫᱟᱬᱟᱱ ᱚᱠᱛᱚ ᱨᱮᱜᱮ ᱡᱟᱦᱟᱸ ᱞᱮᱠᱟ ᱨᱮᱞ ᱛᱤᱧ ᱥᱮᱱᱚᱜᱼᱟ ᱥᱮ ᱩᱰᱟᱹᱜ ᱜᱟᱹᱰᱤ ᱛᱤᱧ ᱥᱮᱱᱚᱜᱼᱟ, ᱮᱱᱠᱷᱟᱱ ᱩᱰᱟᱹᱜ ᱜᱟᱹᱰᱤ ᱨᱮ ᱫᱮᱡᱚᱜ ᱢᱟᱲᱟᱝ ᱡᱟᱦᱟᱸ 1 ᱜᱷᱚᱱᱴᱟ ᱜᱟᱱ ᱛᱟᱺᱜᱤ ᱚᱠᱛᱚᱧ ᱧᱟᱢᱟ, ᱪᱮ ᱨᱮᱞ ᱛᱤᱧ ᱥᱮᱱᱚᱜ ᱠᱷᱟᱱ ᱨᱮᱞ ᱨᱮ ᱡᱟᱦᱟᱸ ᱛᱤᱱᱟᱹᱜ ᱜᱷᱟᱹᱲᱤᱠ ᱤᱧ ᱫᱩᱲᱩᱵ ᱠᱚᱜᱼᱟ, ᱩᱱᱟᱹᱜ ᱜᱷᱟᱹᱲᱤᱠ ᱤᱧ ᱩᱭᱦᱟᱹᱨᱟ, ᱩᱱᱟᱹᱜ ᱜᱷᱟᱹᱲᱤᱠ ᱜᱤᱧ ᱚᱞᱟ, ᱟᱨ ᱚᱱᱟ ᱯᱚᱨᱮ ᱫᱚ ᱤᱧ ᱫᱚ ᱚᱞ ᱨᱮᱱᱟᱜ ᱚᱠᱛᱚ ᱫᱚ ᱵᱟᱹᱧ ᱧᱟᱢᱟ᱾ ᱛᱟᱦᱞᱮ ᱡᱟᱦᱟᱸ ᱨᱮᱵᱤᱱ ᱩᱭᱦᱟᱹᱨᱮᱜᱼᱟ, ᱚᱸᱰᱮ ᱜᱮᱵᱤᱱ ᱚᱞᱟ? ᱦᱳᱭ, ᱡᱟᱦᱟᱸ ᱛᱤᱱ ᱨᱮ ᱩᱭᱦᱟᱹᱨ, ᱩᱱ ᱨᱮᱜᱮ ᱚᱞ, ᱚᱱᱠᱟ ᱠᱟᱛᱮ ᱜᱤᱧ ᱚᱞ ᱫᱟᱲᱮᱭᱟᱜ ᱠᱟᱱᱟ᱾ ᱟᱪᱪᱷᱟ, ᱜᱚᱢᱠᱮ, ᱡᱟᱦᱟᱸ ᱯᱟᱦᱴᱟ ᱠᱷᱚᱱ ᱱᱚᱝᱠᱟᱱ ᱥᱤᱨᱯᱟᱹ ᱠᱚ ᱮᱢᱟᱱ ᱠᱚ ᱵᱤᱱ ᱦᱟᱢᱮᱴ ᱟᱠᱟᱫᱼᱟ ᱥᱮ ᱱᱤᱛᱚᱜ ᱦᱚᱸ ᱚᱱᱠᱟᱱᱟᱜ ᱫᱚ ᱟᱹᱣᱨᱤ ᱵᱤᱱ ᱦᱟᱢᱮᱴ? ᱱᱤᱛᱚᱝ ᱫᱷᱟᱹᱵᱤᱡ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱜᱮ 2022 ᱥᱮᱨᱢᱟ ᱨᱮ ᱵᱟᱹᱵᱩᱞᱟᱞ ᱢᱩᱨᱢᱩ ᱟᱹᱫᱤᱵᱟᱹᱥᱤ ᱮᱣᱟᱨᱰ ᱢᱮᱱᱛᱮ ᱠᱚ ᱮᱢ ᱟᱠᱟᱫᱤᱧᱟ, ᱡᱟᱦᱟᱸ ᱫᱚ ᱡᱟᱹᱱᱟᱹᱯᱤᱫ ᱧᱩᱛᱩᱢᱟᱱ ᱠᱷᱟᱴᱚ ᱠᱟᱹᱦᱱᱤ ᱯᱚᱛᱚᱵ ᱤᱫᱤ ᱠᱟᱛᱮ ᱠᱚ ᱮᱢᱟᱫᱤᱧᱟ ᱛᱟᱦᱮᱸᱫ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱢᱟ ᱟᱸᱡᱚᱢ ᱛᱮᱱ ᱠᱚᱦᱚᱸ ᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱡᱚᱦᱟᱨ᱾ ᱟᱭᱳ ᱵᱟᱵᱟ ᱜᱮ ᱡᱩᱫᱤ ᱟᱵᱚ ᱥᱟᱱᱛᱟᱲ ᱛᱮ ᱵᱟᱵᱚᱱ ᱪᱮᱫ ᱟᱠᱚ ᱠᱟᱱ ᱠᱷᱟᱱ, ᱫᱤᱠᱩ ᱛᱮᱜᱮ ᱵᱚᱱ ᱨᱚᱲ ᱟᱠᱚ ᱠᱟᱱᱟ ᱟᱵᱚᱨᱮᱱ ᱜᱤᱫᱟᱹᱨ ᱯᱤᱫᱟᱹᱨ᱾ ᱡᱟᱦᱟᱸᱭ ᱜᱤᱫᱟᱹᱨ ᱫᱤᱠᱩ ᱛᱮ ᱨᱚᱲ ᱫᱟ, ᱟᱢ ᱫᱚ ᱫᱤᱠᱩ ᱛᱮᱜᱮᱢ ᱵᱚᱞᱟᱣ᱾ ᱱᱚᱝᱠᱟ ᱫᱚ ᱪᱤᱠᱟᱹᱛᱮ ᱟᱫᱚ ᱥᱟᱶᱛᱟ ᱨᱮᱱᱟᱜ ᱥᱚᱢᱟᱡᱽ ᱫᱚ ᱦᱩᱭᱩᱜᱼᱟ? ᱥᱟᱱᱛᱟᱲ ᱥᱚᱢᱟᱡᱽ ᱫᱚ ᱟᱢᱜᱮᱢ ᱠᱟᱞᱪᱟᱨ ᱛᱮᱢ ᱟᱹᱜᱩᱭᱮᱭᱟ, ᱛᱚᱵᱮ ᱡᱩᱫᱤ ᱥᱟᱶᱛᱟ ᱨᱮ ᱵᱟᱢ ᱟᱹᱜᱩᱭᱟ᱾ ᱫᱤᱠᱩ ᱛᱮ ᱨᱚᱲᱮ ᱠᱷᱟᱱ ᱫᱤᱠᱩ ᱛᱮ ᱟᱢ ᱦᱚᱸᱢ ᱨᱚᱲᱟᱭ ᱠᱟᱱᱟ᱾ ᱪᱮᱫᱟᱜ? ᱟᱢ ᱫᱚ ᱥᱟᱱᱛᱟᱲ ᱛᱮᱜᱮ ᱨᱚᱲᱟᱭ᱾ ᱟᱵᱚ ᱡᱮ ᱥᱟᱱᱛᱟᱲ ᱠᱷᱚᱱ ᱥᱟᱱᱛᱟᱲ ᱛᱮ᱾ ᱟᱫᱚ ᱜᱚᱢᱠᱮ, ᱟᱹᱞᱤᱧ ᱡᱟᱦᱟᱸ ᱞᱤᱧ ᱟᱸᱡᱚᱢ ᱟᱠᱟᱫ, ᱪᱟᱹᱠᱨᱤ ᱵᱟᱹᱠᱨᱤ ᱦᱚᱲ ᱫᱚ ᱞᱟᱹᱭᱟᱠᱚ, ᱫᱤᱠᱩ ᱛᱟᱞᱟᱨᱮᱢ ᱛᱟᱦᱮᱱᱟ, ᱛᱟᱦᱞᱮ ᱥᱟᱱᱛᱟᱲ ᱠᱚ ᱢᱮᱛᱟᱢᱟ, ᱚᱱᱟᱛᱮ ᱫᱤᱠᱩ ᱛᱮᱜᱮ ᱵᱚ ᱨᱚᱲ ᱟᱠᱚ ᱠᱟᱱᱟ, ᱵᱟᱝᱢᱟ ᱚᱱᱟ ᱠᱷᱟᱹᱛᱤᱨ ᱜᱮ᱾ ᱛᱟᱦᱞᱮ ᱢᱮᱱᱫᱟᱹᱧ, ᱱᱚᱣᱟ ᱫᱚ ᱟᱢᱟᱜ ᱥᱟᱶᱛᱟ ᱨᱮᱱᱟᱜ ᱫᱷᱚᱨᱚᱢ ᱟᱫ ᱞᱟᱹᱜᱤᱫ ᱛᱮ ᱱᱚᱣᱟ ᱜᱮᱢ ᱪᱮᱥᱴᱟᱭᱮᱫᱟ᱾ ᱱᱚᱣᱟ ᱦᱚᱛᱮᱡ ᱛᱮ ᱱᱚᱝᱠᱟ ᱛᱮᱢ ᱵᱮᱵᱚᱦᱟᱨ ᱫᱟ᱾ ᱪᱮᱫᱟᱜ? ᱟᱢ ᱫᱚ ᱥᱟᱶᱛᱟ ᱫᱚ ᱥᱟᱱᱛᱟᱲ ᱜᱮ ᱨᱚᱲ ᱢᱮ, ᱫᱤᱠᱩ ᱫᱚ ᱪᱮᱫ ᱮᱢ ᱨᱚᱲᱟ? ᱥᱟᱶᱛᱟ ᱫᱚ ᱥᱟᱶᱛᱟ ᱛᱮ᱾ ᱡᱩᱫᱤ ᱫᱤᱠᱩ ᱛᱮᱢ ᱨᱚᱲ ᱠᱮᱫᱟ, ᱟᱢᱟᱜ ᱫᱷᱚᱨᱚᱢ ᱫᱚ ᱛᱟᱦᱞᱮᱢ ᱟᱫ ᱮᱫᱟ᱾ ᱱᱤᱭᱟᱹ ᱜᱮ ᱦᱩᱭᱩᱜ ᱠᱟᱱᱟ ᱤᱧᱟᱹᱜ ᱫᱚ ᱠᱟᱛᱷᱟ ᱫᱚ᱾ ᱛᱟᱦᱞᱮ ᱪᱮᱫ ᱞᱮᱠᱟᱨᱮ ᱟᱫᱚ ᱛᱟᱦᱞᱮ ᱟᱵᱚ ᱫᱮᱠᱷᱚ, ᱪᱤᱱᱛᱟᱹ ᱵᱷᱟᱵᱽᱱᱟ ᱱᱚᱣᱟ ᱫᱚ, ᱟᱵᱚ ᱫᱚ ᱥᱟᱶᱛᱟ ᱫᱚ ᱥᱟᱶᱛᱟ ᱞᱮᱠᱟᱜᱮ ᱪᱤᱱᱛᱟᱹ ᱵᱷᱟᱵᱽᱱᱟ ᱦᱩᱭᱩᱜ ᱛᱟᱵᱚᱱᱟ᱾ ᱱᱤᱭᱟᱹ ᱥᱟᱶᱛᱟ ᱡᱩᱫᱤ ᱵᱟᱵᱚᱱ ᱟᱴᱚᱠ ᱫᱚᱦᱚᱭᱟ, ᱱᱚᱜᱼᱚᱭ ᱱᱚᱣᱟ, ᱛᱟᱦᱞᱮ ᱟᱵᱚ ᱫᱚ ᱛᱤᱥ ᱵᱟᱵᱚᱱ ᱵᱟᱧᱪᱟᱣ ᱫᱟᱲᱮᱭᱟᱜᱼᱟ᱾ ᱟᱹᱠᱷᱤᱨ ᱫᱤᱱ ᱟᱵᱚ ᱫᱚ ᱪᱟᱹᱠᱨᱤᱡᱤᱵᱤ ᱦᱚᱸ ᱥᱮ ᱪᱮᱫ ᱥᱟᱶᱛᱟ ᱨᱮᱱᱟᱜ ᱤᱭᱟᱹ ᱢᱮᱱᱛᱮ ᱦᱚᱠ ᱫᱚ ᱪᱮᱫ ᱦᱚᱸ ᱵᱟᱝ ᱛᱟᱦᱮᱸ ᱫᱟᱲᱮᱭᱟᱜᱼᱟ᱾ ᱱᱤᱭᱟᱹ ᱜᱮ᱾ ᱴᱷᱤᱠ ᱜᱮᱭᱟ, ᱟᱭᱢᱟ ᱥᱟᱨᱦᱟᱣ᱾